ᱱᱚᱰᱮ ᱧᱮᱞ ᱮᱱᱟ ᱥᱳᱥᱟᱞ ᱢᱤᱰᱤᱭᱟ ᱨᱮ ᱡᱮ 7 ᱡᱟᱱᱩᱣᱟᱨᱤ ᱫᱚ ᱵᱷᱟᱥᱟ ᱫᱤᱵᱚᱥ ᱢᱮᱱᱛᱮ ᱦᱚᱸᱠᱚ ᱢᱟᱱᱟᱣ ᱠᱮᱫᱟ ᱢᱤᱫ ᱡᱟᱭᱜᱟ ᱨᱮ᱾ ᱛᱚ ᱱᱚᱣᱟ ᱵᱤᱥᱚᱭ ᱛᱮ ᱥᱮᱸᱜᱮᱞ ᱚᱵᱷᱤᱡᱟᱱ ᱪᱮᱫ ᱮ ᱢᱮᱱᱫᱟ? ᱱᱚᱣᱟ ᱵᱤᱥᱚᱭ ᱛᱮ ᱤᱧ ᱥᱮᱫ ᱠᱷᱚᱱ ᱫᱚ ᱱᱚᱣᱟ ᱜᱤᱧ ᱢᱮᱱᱟ, ᱡᱟᱦᱟᱸᱭ ᱫᱚ ᱠᱟᱹᱱᱩᱱ ᱟᱨ ᱥᱚᱝᱵᱤᱫᱷᱟᱱ ᱵᱮᱥ ᱛᱮ ᱵᱟᱠᱚ ᱵᱟᱰᱟᱭᱟ, ᱚᱱᱠᱟᱱ ᱦᱚᱲ ᱠᱟᱱᱟ ᱠᱚ ᱱᱚᱝᱠᱟᱱᱟᱜ ᱟᱹᱭᱩᱨᱤᱭᱟᱹ ᱠᱚ᱾ ᱠᱟᱨᱚᱱ ᱚᱠᱟ ᱦᱤᱞᱳᱜ ᱜᱤᱫᱽᱨᱟᱹᱭ ᱡᱟᱱᱟᱢᱚᱜᱼᱟ, ᱤᱱ ᱦᱤᱞᱳᱜ ᱜᱮᱛᱚ ᱡᱚᱱᱚᱢ ᱫᱤᱱ ᱫᱚ ᱢᱟᱱᱟᱣᱟ, ᱥᱮ ᱩᱱᱤ ᱚᱠᱟ ᱦᱤᱞᱳᱜ ᱰᱮᱴ ᱚᱯᱷ ᱵᱟᱨᱛᱷ ᱥᱟᱨᱴᱤᱯᱷᱤᱠᱮᱴ ᱠᱚ ᱵᱮᱱᱟᱣ ᱛᱟᱭᱟ, ᱩᱱ ᱦᱤᱞᱳᱜ ᱢᱟᱱᱟᱣᱟ? ᱱᱚᱣᱟ ᱢᱟ ᱛᱤᱥ ᱦᱚᱸ ᱵᱟᱭ ᱦᱩᱭ ᱫᱟᱲᱮᱭᱟᱜᱼᱟ᱾ ᱟᱫᱚ ᱛᱤᱱᱟᱹᱜ ᱢᱟᱨᱟᱝ ᱱᱩᱠᱩ ᱵᱩᱫᱽᱫᱷᱤᱡᱤᱵᱤ ᱠᱟᱱᱟ ᱥᱮᱠᱚ ᱵᱩᱫᱽᱫᱷᱤᱡᱤᱵᱤ ᱠᱟᱱᱟ, ᱚᱱᱟ ᱫᱚ ᱤᱧ ᱵᱟᱹᱧ ᱵᱟᱰᱟᱭᱟ, ᱚᱠᱚᱭ ᱠᱟᱱᱟ ᱠᱚ ᱵᱟᱝ ᱠᱟᱱᱟ ᱠᱚ᱾ ᱫᱤᱥᱚᱢ ᱨᱮᱱ ᱦᱚᱲ ᱞᱟᱹᱜᱤᱫ ᱱᱚᱣᱟ ᱜᱮ ᱤᱧ ᱥᱟᱱᱛᱟᱞᱤ ᱯᱟᱹᱨᱥᱤ ᱦᱚᱸ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱰᱤ ᱦᱟᱨᱚᱱ ᱠᱚᱥᱴᱚ ᱵᱷᱟᱥᱟ ᱢᱳᱨᱪᱟ ᱟᱱᱫᱳᱞᱚᱱ ᱛᱟᱞᱟᱛᱮ 2003 22 ᱰᱤᱥᱮᱢᱵᱚᱨ ᱦᱤᱞᱳᱜ ᱮᱰ ᱥᱤᱰᱩᱞ ᱟᱠᱟᱱᱟ᱾ ᱥᱟᱨᱦᱟᱣ ᱨᱮᱭᱟᱜ ᱟᱨ ᱜᱚᱣᱨᱚᱵ ᱨᱮᱭᱟᱜ ᱠᱟᱛᱷᱟ᱾ ᱫᱮᱞᱟ ᱥᱟᱱᱟᱢ ᱠᱚᱛᱮ ᱚᱱᱟ ᱵᱚᱱ ᱦᱟᱨᱟ ᱟᱨ ᱵᱩᱨᱩᱭ ᱢᱟ ᱟᱨ 22 ᱰᱤᱥᱮᱢᱵᱚᱨ ᱥᱟᱱᱟᱢ ᱠᱚ ᱦᱟᱥᱟ ᱵᱷᱟᱥᱟ ᱡᱟᱹᱛᱤ ᱫᱷᱚᱨᱚᱢ, ᱦᱟᱥᱟ ᱵᱷᱟᱥᱟ ᱡᱤᱛᱠᱟᱹᱨ ᱢᱟᱦᱟ ᱵᱚ ᱢᱟᱱᱟᱣ ᱢᱟ᱾ ᱠᱟᱨᱚᱱ 22 ᱰᱤᱥᱮᱢᱵᱚᱨ 2003 ᱥᱟᱱᱛᱟᱞᱤ ᱯᱟᱹᱨᱥᱤ ᱮᱰ ᱥᱤᱰᱩᱞ ᱮᱱᱟ, 22 ᱰᱤᱥᱮᱢᱵᱚᱨ 1855 ᱥᱟᱱᱛᱟᱞ ᱯᱟᱨᱜᱟᱱᱟ ᱫᱤᱥᱚᱢ ᱵᱮᱱᱟᱣ ᱟᱠᱟᱱᱟ᱾ ᱱᱚᱣᱟ ᱵᱟᱱᱟᱨ ᱢᱚᱦᱚᱛᱛᱚ ᱫᱤᱱ ᱢᱤᱫᱴᱮᱡ ᱜᱮ ᱦᱩᱭ ᱟᱠᱟᱱᱟ᱾ ᱱᱚᱣᱟ ᱫᱚ ᱵᱚᱸᱜᱟ ᱵᱩᱨᱩ ᱠᱚᱣᱟᱜ ᱡᱟᱹᱨᱩᱲ ᱫᱟᱲᱮ ᱟᱨ ᱜᱚᱲᱚ ᱢᱮᱱᱟᱜᱼᱟ, ᱱᱚᱣᱟ ᱟᱞᱮᱭᱟᱜ ᱯᱟᱹᱛᱭᱟᱹᱣ᱾ ᱟᱫᱚ ᱩᱱᱠᱩ ᱞᱟᱹᱜᱤᱫ ᱤᱧ ᱫᱚ ᱚᱠᱚᱭ ᱠᱟᱱᱟ ᱠᱚ ᱵᱟᱝ ᱠᱟᱱᱟ ᱠᱚ ᱵᱟᱹᱧ ᱵᱟᱰᱟᱭᱟ, ᱠᱤᱱᱛᱩ ᱱᱤᱦᱟᱹᱛ ᱤᱧ ᱵᱟᱰᱟᱭᱟ ᱱᱩᱠᱩᱣᱟᱜ ᱠᱳᱭ ᱡᱟᱱᱠᱟᱨᱤ ᱵᱟᱹᱱᱩᱜᱼᱟ ᱟᱨ ᱚᱱᱟ ᱠᱟᱨᱚᱱ ᱛᱮ ᱱᱚᱝᱠᱟᱱᱟᱜ ᱠᱟᱛᱷᱟ ᱠᱚ ᱢᱮᱱᱮᱫ ᱠᱟᱱᱟ᱾ ᱴᱷᱤᱠ ᱜᱮᱭᱟ᱾ ᱳᱠᱮ᱾